ᱱᱚᱜᱼᱚᱭ ᱠᱚ ᱛᱟᱵᱚᱱ ᱜᱟᱹᱰᱤ, ᱱᱚᱛᱮ ᱛᱟᱵᱚᱱ ᱜᱟᱹᱰᱤ᱾ ᱯᱩᱨᱟᱹ ᱱᱚᱣᱟ ᱠᱚ ᱜᱟᱹᱰᱤ ᱤᱫᱤ ᱠᱟᱛᱮ ᱞᱮ ᱪᱟᱞᱟᱜᱼᱟ, ᱡᱟᱦᱟᱸ ᱠᱚᱨᱮ ᱥᱮᱸᱜᱮᱞ ᱞᱟᱜᱟᱣ ᱞᱮᱱᱠᱷᱟᱱ᱾ ᱨᱚᱡᱚ ᱠᱷᱚᱱᱟᱜ ᱞᱮ ᱪᱟᱞᱟᱜᱼᱟ, ᱢᱤᱫ ᱫᱷᱟᱣ ᱨᱮ 10 ᱢᱟᱥ᱾ ᱟᱪᱪᱷᱟ, ᱟᱪᱪᱷᱟ, ᱟᱪᱪᱷᱟ᱾ ᱫᱚᱨᱭᱟ ᱨᱮᱜᱮ ᱞᱮ ᱛᱟᱦᱮᱱᱟ, ᱦᱤᱡᱩᱜ ᱟᱞᱮ, ᱥᱮᱱᱚᱜ ᱟᱞᱮ᱾ ᱥᱟᱱᱟᱢ ᱠᱚᱜᱮ ᱥᱟᱹᱜᱩᱱ ᱥᱮᱛᱟᱜ, ᱥᱟᱹᱜᱩᱱ ᱡᱚᱦᱟᱨ᱾ ᱟᱨ ᱥᱟᱱᱟᱢ ᱠᱚᱜᱮ ᱱᱚᱣᱟ BCC audio ᱵᱷᱤᱛᱤᱨ ᱠᱷᱚᱱᱟᱜ ᱟᱨ ᱢᱤᱫᱴᱮᱱ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮ ᱛᱟᱵᱚᱣᱟ᱾ ᱛᱚ ᱮᱠᱪᱩᱭᱮᱞᱤ ᱦᱚᱞᱟ ᱯᱨᱳᱜᱨᱟᱢ ᱛᱟᱦᱮᱸ ᱠᱟᱱᱟ ᱱᱟᱦᱟᱜ ᱚᱱᱟ ᱵᱟᱞᱮᱥᱚᱨ ᱨᱮ, ᱵᱟᱞᱮᱥᱚᱨ ᱥᱴᱮᱰᱤᱭᱟᱢ ᱯᱚᱲᱤᱭᱟ ᱨᱮ᱾ ᱚᱸᱰᱮ ᱯᱨᱳᱜᱨᱟᱢ ᱪᱟᱵᱟ ᱠᱟᱛᱮ ᱱᱟᱦᱟᱜ ᱱᱚᱰᱮ ᱦᱮᱡ ᱦᱩᱭ ᱠᱟᱱᱟ᱾ ᱛᱚ ᱚᱱᱟ ᱢᱟᱲᱟᱝ ᱨᱮᱵᱚᱱ ᱧᱮᱞᱟ ᱱᱟᱦᱟᱜ ᱡᱟᱦᱟᱸ ᱵᱟᱞᱮᱥᱚᱨ ᱫᱚᱨᱭᱟ ᱫᱷᱟᱨᱮ ᱨᱮ ᱪᱮᱫ ᱞᱮᱠᱟ ᱞᱮ ᱢᱟᱥᱛᱤ ᱟᱠᱟᱜᱼᱟ᱾ ᱛᱟᱯᱚᱨᱮ ᱚᱱᱮ ᱫᱚᱨᱭᱟ ᱨᱮ ᱡᱟᱦᱟᱸ ᱱᱟᱦᱟᱜ ᱡᱟᱦᱟᱡᱽ ᱛᱮ ᱦᱟᱹᱠᱩ ᱠᱚ ᱥᱟᱵ ᱠᱚᱫᱚ, ᱚᱸᱰᱮ ᱟᱵᱚ ᱥᱟᱱᱛᱟᱲ ᱵᱚᱭᱦᱟ ᱠᱚ ᱧᱟᱢ ᱠᱮᱫ ᱠᱚᱣᱟ, ᱩᱱᱠᱩ ᱥᱟᱞᱟᱜ ᱨᱚᱯᱚᱲ ᱦᱩᱭᱱᱟ᱾ ᱡᱟᱦᱟᱡᱽ ᱠᱚ ᱟᱬᱜᱚᱭ ᱫᱚ, ᱚᱱᱟ ᱫᱚ ᱛᱤᱥ ᱠᱚ ᱟᱬᱜᱚᱭᱟ ᱟᱨ ᱪᱤᱞᱤ ᱪᱤᱞᱤ ᱦᱟᱹᱠᱩ ᱠᱚᱠᱚ ᱥᱟᱵ ᱠᱚᱣᱟ ᱟᱨ ᱛᱤᱱᱟᱹᱜ ᱫᱤᱱ ᱫᱚᱨᱭᱟ ᱵᱷᱤᱛᱤᱨ ᱨᱮᱠᱚ ᱛᱟᱦᱮᱱᱟ, ᱚᱱᱟ ᱠᱚᱵᱚᱱ ᱵᱟᱲᱟᱭᱟ᱾ ᱫᱮᱞᱟ ᱛᱚᱵᱮ ᱚᱱᱟ ᱵᱷᱤᱰᱤᱭᱳ ᱵᱚᱱ ᱧᱮᱞ ᱠᱟᱜ ᱜᱮ᱾ ᱟᱫᱚ ᱡᱟᱦᱟᱸ ᱡᱟᱭᱜᱟ ᱨᱮ ᱢᱮᱱᱟᱜ ᱞᱮᱭᱟ, ᱱᱚᱣᱟ ᱫᱚ ᱱᱟᱦᱟᱜ ᱯᱷᱟᱭᱟᱨ ᱥᱴᱮᱥᱚᱱ ᱵᱟᱞᱮᱥᱚᱨ᱾ ᱱᱚᱰᱮ ᱯᱩᱨᱟᱹ ᱫᱟᱜ ᱜᱟᱹᱰᱤ ᱜᱮ ᱢᱮᱱᱟᱜᱼᱟ, ᱚᱱᱟ ᱫᱚ ᱥᱮᱸᱜᱮᱞ ᱤᱬᱤᱡ ᱵᱟᱠᱷᱨᱟ᱾ ᱯᱩᱨᱟᱹ ᱯᱮᱨᱮᱡ ᱟᱠᱟᱱᱟ ᱫᱟᱜ ᱜᱟᱹᱰᱤ ᱜᱮ᱾ ᱱᱚᱜᱼᱚ ᱱᱟ ᱠᱚᱨᱮ, ᱱᱚᱜᱼᱚ ᱱᱟ ᱢᱮᱥᱤᱱ ᱠᱚᱛᱮ ᱫᱟᱜ ᱠᱚ ᱯᱮᱨᱮᱡᱟ᱾ ᱱᱚᱰᱮ ᱫᱟᱜ ᱠᱚ ᱢᱮᱱᱟᱜᱼᱟ ᱯᱩᱨᱟᱹ ᱥᱟᱯᱷᱤᱥᱤᱭᱮᱱᱴ᱾ ᱢᱚᱴᱟ ᱢᱚᱴᱟ ᱯᱟᱭᱤᱯ ᱠᱚ ᱞᱟᱜᱟᱣ ᱟᱠᱟᱜᱼᱟ᱾ ᱱᱚᱰᱮᱱᱤᱡ ᱡᱟᱦᱟᱸᱭ ᱱᱟᱦᱟᱜ ᱡᱚᱴᱟᱣ ᱛᱟᱵᱚᱱ, ᱩᱱᱤ ᱫᱚ ᱦᱮᱰ ᱠᱟᱱᱟᱭ ᱱᱟᱦᱟᱜ᱾ ᱚᱱᱟᱛᱮ ᱟᱫᱚ ᱟᱞᱮ ᱫᱚ ᱱᱚᱰᱮ ᱢᱚᱱ ᱠᱩᱥᱤ ᱞᱮ ᱫᱟᱬᱟ ᱵᱟᱲᱟ ᱡᱚᱝ ᱠᱟᱱᱟ, ᱱᱤᱡᱮᱨ ᱚᱲᱟᱜ ᱞᱮᱠᱟ᱾ ᱢᱟᱱᱮ ᱚᱠᱚᱭ ᱦᱚᱸ ᱪᱮᱫ ᱦᱚᱸ ᱵᱟᱠᱚ ᱢᱮᱱ ᱫᱟᱲᱮᱭᱟᱞᱮ ᱠᱟᱱᱟ᱾ ᱟᱫᱚ ᱱᱤᱛᱚᱜ ᱱᱟᱦᱟᱜ ᱫᱚᱨᱭᱟ ᱥᱮᱱ ᱞᱮ ᱪᱟᱞᱟᱜ ᱞᱟᱹᱜᱤᱫ, ᱪᱟᱸᱫᱤᱯᱩᱨ ᱥᱮᱱ ᱱᱟᱦᱟᱜ᱾ ᱯᱨᱳᱜᱨᱟᱢ ᱱᱟᱦᱟᱜ ᱫᱷᱤᱱᱟᱹᱝ ᱦᱩᱭᱩᱜ ᱛᱟᱵᱚᱣᱟ, ᱚᱱᱟ ᱠᱚᱱᱯᱷᱟᱨᱢ ᱮᱱᱟ ᱯᱟᱞᱮᱫ ᱱᱟᱦᱟᱜ᱾ ᱠᱚᱱᱯᱷᱟᱨᱢ ᱮᱱᱟ ᱛᱚ, ᱫᱷᱤᱱᱟᱹᱝ ᱠᱚᱨᱟᱣ ᱜᱮ? ᱦᱳᱭ, ᱢᱟᱨᱟᱝ ᱢᱟᱨᱟᱝ ᱢᱮᱥᱤᱱ, ᱚᱱᱟ ᱛᱮᱜᱮ ᱫᱟᱜ ᱠᱚ ᱯᱮᱨᱮᱡᱟ ᱴᱮᱝᱠᱤ ᱨᱮ᱾ ᱱᱚᱝᱠᱟᱛᱮ ᱯᱟᱭᱤᱯ ᱪᱟᱞᱟᱣ ᱟᱠᱟᱱᱟ ᱱᱚᱜᱼᱚᱭ᱾ ᱟᱨ ᱱᱚᱜᱼᱚ ᱱᱚᱝᱠᱟ ᱛᱟᱵᱚᱱ ᱠᱩᱞᱦᱤ ᱫᱚ᱾ ᱟᱞᱮ ᱫᱚ ᱱᱚᱣᱟ ᱠᱚᱴᱟᱨ ᱨᱮ ᱟᱨ ᱵᱤᱴᱤ ᱛᱟᱹᱠᱤᱱ ᱫᱚ ᱦᱟᱱᱟ ᱠᱚᱴᱟᱨ ᱨᱮ᱾ ᱟᱫᱚ ᱛᱟᱵᱚᱱ ᱱᱤᱛᱚᱜ ᱫᱚ ᱱᱟᱦᱟᱜ ᱞᱮ ᱩᱰᱩᱠᱚᱜ ᱠᱟᱱᱟ ᱱᱟᱦᱟᱜ ᱫᱚᱨᱭᱟ ᱧᱮᱞ᱾ ᱫᱚᱨᱭᱟ ᱧᱮᱞ ᱟᱫᱚ ᱦᱟᱸᱜ ᱤᱧ ᱮᱱᱟᱝ ᱢᱟᱧ ᱞᱟᱹᱭᱮᱫ ᱛᱟᱦᱮᱸᱫ ᱪᱟᱸᱫᱤᱯᱩᱨ ᱞᱮ ᱪᱟᱞᱟᱜᱼᱟ, ᱠᱤᱱᱛᱩ ᱪᱟᱸᱫᱤᱯᱩᱨ ᱫᱚ ᱱᱟᱦᱟᱜ ᱵᱟᱞᱮ ᱪᱟᱞᱟᱜᱼᱟ ᱯᱟᱞᱮ᱾ ᱚᱠᱟ ᱨᱮᱵᱚᱱ ᱪᱟᱞᱟᱜᱼᱟ ᱟᱵᱚ? ᱦᱮᱸ? ᱚᱠᱟᱨᱮ ᱥᱟᱨ? ᱫᱩᱵᱞᱟ ᱜᱟᱹᱰᱤ᱾ ᱟᱫᱚ ᱛᱟᱵᱚᱱ ᱱᱤᱛᱚᱜ ᱫᱚ ᱜᱟᱹᱰᱤ ᱨᱮᱞᱮ ᱫᱮᱡ ᱩᱛᱟᱹᱨᱚᱜ ᱞᱟᱹᱜᱤᱫ ᱱᱟ᱾ ᱵᱟᱪᱮ, ᱵᱟᱨ ᱮᱦᱚᱵᱚᱜ ᱢᱮ᱾ ᱦᱳᱭ, ᱫᱮᱡ ᱩᱛᱟᱹᱨᱚᱜ ᱠᱟᱹᱱᱟᱹᱧ᱾ ᱦᱚᱸ, ᱫᱮᱡ ᱩᱛᱟᱹᱨᱚᱜ ᱢᱮ᱾ ᱪᱚᱞᱚ, ᱤᱧᱟᱹᱜ ᱯᱟᱹᱨᱤ ᱥᱮᱴᱮᱨ ᱮᱱᱟ ᱯᱩᱨᱟᱹ᱾ ᱩᱱᱠᱩ ᱱᱟᱜ ᱠᱚ ᱛᱟᱭᱚᱢ ᱟᱠᱟᱱᱟ᱾ ᱢᱮᱨ ᱵᱷᱟᱹᱭ, ᱞᱚᱜᱚᱱ ᱞᱚᱜᱚᱱ ᱦᱤᱡᱩᱜ ᱯᱮ ᱛᱟᱵᱚᱱ᱾ ᱨᱟᱹᱥᱠᱟᱹ ᱵᱟᱯᱮ ᱵᱩᱡᱷᱟᱹᱣᱟ ᱥᱮ ᱪᱮᱫ? ᱟᱹᱰᱤ ᱰᱤᱡᱮ ᱞᱟᱯᱮ ᱛᱟᱲᱟᱢᱮᱫ ᱫᱚ᱾ ᱥᱤᱛᱩᱝ ᱨᱮᱫᱚ ᱨᱟᱹᱥᱠᱟᱹ ᱨᱮᱦᱚᱸ ᱪᱤᱠᱟᱹᱭᱟᱢ? ᱢᱟᱱᱮ ᱨᱟᱹᱥᱠᱟᱹ ᱛᱮᱜᱮ ᱱᱟᱜ ᱥᱤᱛᱩᱝ ᱠᱚᱵᱚᱱ ᱡᱷᱚᱛᱚ ᱵᱚᱱ ᱞᱟᱜᱟᱭᱟ᱾ ᱥᱮ ᱢᱚᱱᱳ ᱵᱷᱟᱹᱭ, ᱪᱮᱫ ᱮᱢ ᱞᱟᱹᱭᱮᱜᱼᱟ? ᱦᱮᱸ᱾ ᱛᱚᱵᱮ? ᱯᱟᱸᱡᱟ ᱧᱚᱜᱤᱧ ᱠᱟᱱᱟᱭ, ᱜᱤᱫᱽᱨᱟᱹ ᱮᱴᱟᱜ ᱦᱚᱲᱤᱡ ᱠᱟᱱᱟᱭ᱾ ᱯᱩᱛᱨᱟ ᱠᱟᱱᱟᱭ, ᱯᱩᱛᱨᱟ᱾ ᱟᱪᱪᱷᱟ, ᱟᱪᱪᱷᱟ᱾ ᱚᱱᱟ ᱜᱮ ᱯᱩᱛᱨᱟ᱾ ᱜᱟᱹᱰᱤ ᱠᱚᱯᱮ ᱯᱮᱨᱮᱡ ᱠᱮᱫ ᱛᱟᱵᱚ ᱥᱮ ᱵᱟᱝᱟ? ᱯᱮᱨᱮᱡ ᱟᱠᱟᱫ ᱯᱮ ᱛᱚ? ᱪᱮᱫ ᱞᱮᱠᱟ, ᱴᱷᱤᱠ ᱜᱮᱭᱟ ᱛᱚ? ᱦᱮᱸ, ᱯᱩᱨᱟᱹ ᱡᱷᱟᱠᱟᱥ᱾ ᱱᱚᱜᱼᱚᱭ ᱛᱟᱵᱚᱱ ᱢᱮᱱ ᱜᱮᱴ, ᱱᱚᱰᱮᱱᱟᱜ ᱴᱳᱞ ᱯᱷᱨᱤ ᱱᱟᱢᱵᱟᱨ ᱵᱟᱞᱟ ᱢᱮᱱᱟᱜ ᱠᱚᱣᱟ ᱱᱚᱰᱮ᱾ ᱟᱫᱚ ᱥᱮᱸᱜᱮᱞ ᱤᱬᱤᱡ ᱡᱟᱭᱜᱟ ᱠᱟᱱ ᱛᱟᱵᱚᱱᱟ, ᱦᱮᱸ ᱪᱮ? ᱡᱟᱦᱟᱸ ᱠᱚᱨᱮ ᱥᱮᱸᱜᱮᱞ ᱤᱬᱤᱡᱚᱜ ᱠᱷᱟᱱ ᱫᱚ ᱱᱟᱦᱟᱜ ᱴᱳᱞ ᱯᱷᱨᱤ ᱱᱟᱢᱵᱟᱨ ᱢᱮᱱᱟᱜᱼᱟ, ᱚᱱᱟ ᱨᱮ ᱠᱚᱞ ᱛᱟᱵᱚᱱ ᱯᱮ, ᱦᱮᱸ ᱪᱮ? ᱱᱩᱠᱩ ᱥᱟᱨ ᱛᱟᱠᱚ ᱢᱮᱱᱟᱜ ᱠᱚᱣᱟ᱾ ᱢᱚᱱᱮ ᱡᱤᱣᱤ ᱠᱚ ᱤᱬᱤᱡ ᱦᱩᱭᱩᱜ ᱠᱟᱱᱟ᱾ ᱥᱮᱸᱜᱮᱞ ᱥᱟᱶᱛᱮ ᱱᱟᱦᱟᱜ ᱢᱚᱱᱮ ᱡᱤᱣᱤ ᱠᱚ ᱮᱰ ᱟᱠᱟᱱᱟ, ᱦᱮᱸ ᱪᱮ? ᱵᱟᱝ ᱧᱮᱞ ᱢᱮᱥᱮ ᱜᱟᱰᱟ᱾ ᱫᱩᱵᱞᱟᱜᱩᱲᱤ ᱥᱮᱴᱮᱨ ᱮᱱᱟᱞᱮ᱾ ᱟᱹᱰᱤ ᱡᱷᱟᱹᱞ ᱞᱮ ᱦᱮᱡ ᱮᱱᱟ, ᱛᱚ ᱡᱟᱹᱯᱤᱫ ᱦᱚᱸ ᱥᱟᱱᱟ ᱜᱚᱫ ᱠᱤᱫᱤᱧᱟ ᱤᱧ ᱫᱚ ᱫᱩᱲᱩᱵ ᱫᱩᱲᱩᱵ ᱛᱮ᱾ ᱦᱳᱭ᱾ ᱤᱧ ᱫᱚᱧ ᱡᱟᱹᱯᱤᱫ ᱧᱚᱜ ᱜᱚᱫ ᱠᱮᱜᱼᱟ ᱱᱟᱥᱮᱱᱟᱜ᱾ ᱪᱮᱫ ᱞᱮᱠᱟ, ᱛᱟᱭᱚᱢ ᱥᱮᱫ ᱨᱮᱯᱮ ᱡᱟᱹᱯᱤᱫ ᱟᱠᱟᱫ ᱥᱮ ᱯᱮ ᱵᱮᱸᱜᱮᱫ ᱟᱠᱟᱫ? ᱯᱩᱨᱟᱹ ᱪᱮᱸᱜᱷᱟ ᱜᱮ ᱵᱟᱝ? ᱯᱩᱨᱟᱹ ᱱᱤᱛᱚᱜ ᱫᱚ ᱥᱮᱢ ᱥᱮᱢ ᱦᱚᱨ ᱛᱮᱞᱮ ᱪᱟᱞᱟᱜ ᱠᱟᱱᱟ᱾ ᱢᱟᱭᱟ, ᱱᱚᱰᱮ ᱫᱚ ᱟᱹᱪᱩᱨᱚᱜ ᱛᱟᱵᱚ ᱪᱮ ᱵᱟᱝᱟ? ᱟᱨᱮ ᱦᱟᱸᱰᱮ ᱠᱚᱨ᱾ ᱟᱹᱪᱩᱨᱚᱜᱼᱟ᱾ ᱟᱫᱚ ᱯᱷᱟᱭᱱᱟᱞᱤ ᱚᱱᱟ ᱡᱟᱭᱜᱟ ᱞᱮ ᱥᱮᱴᱮᱨ ᱠᱟᱱᱟ, ᱜᱟᱹᱰᱤ ᱱᱚᱰᱮ ᱞᱮ ᱛᱤᱸᱜᱩᱭᱟ ᱱᱟᱦᱟᱜ, ᱱᱚᱰᱮ ᱞᱮ ᱫᱚᱦᱚᱭᱮᱜᱼᱟ᱾ ᱟᱨ ᱱᱚᱣᱟ ᱠᱚᱫᱚ ᱡᱷᱚᱛᱚ ᱨᱮᱥᱚᱨᱴ ᱠᱟᱱᱟ ᱱᱟᱦᱟᱜ, ᱦᱳᱴᱮᱞ ᱠᱟᱱᱟ ᱱᱟᱦᱟᱜ᱾ ᱟᱨ ᱛᱟᱵᱚᱱ ᱱᱚᱛᱮ ᱨᱮ ᱯᱩᱨᱟᱹ ᱠᱚ ᱟᱬᱜᱚᱱ ᱠᱟᱱ ᱛᱟᱵᱚᱣᱟ᱾ ᱟᱨ ᱱᱩᱜᱼᱩ ᱱᱩᱭ ᱫᱚ ᱡᱟᱹᱯᱤᱫ ᱟᱠᱟᱫ ᱜᱮᱭᱟ᱾ ᱱᱩᱭ ᱫᱚ ᱡᱟᱹᱯᱤᱫ ᱜᱮ, ᱡᱟᱹᱯᱤᱫ ᱨᱤᱱᱤᱡ ᱢᱟᱦᱟᱱ, ᱪᱤᱞᱤ ᱠᱚ ᱢᱮᱛᱟ ᱠᱚᱣᱟ? ᱠᱟᱞᱟᱠᱟᱨ᱾ ᱠᱟᱞᱟᱠᱟᱨ᱾ I love ᱫᱩᱵᱞᱟᱜᱟᱹᱰᱤ᱾ ᱛᱟᱲᱟᱢ ᱠᱟᱜ ᱛᱟᱞᱮᱭᱟ ᱠᱚ ᱯᱩᱨᱟᱹ᱾ ᱱᱚᱜᱼᱚᱭ ᱜᱟᱹᱰᱤ ᱛᱟᱞᱮ, ᱟᱞᱮᱭᱟᱜ ᱫᱚ ᱮᱢᱵᱩᱞᱮᱱᱥ ᱜᱟᱹᱰᱤ ᱠᱟᱱᱟ, ᱦᱮᱸ ᱪᱮ? ᱱᱚᱣᱟ ᱫᱚ ᱚᱠᱚᱭᱟᱜ ᱠᱟᱱ ᱪᱚ ᱱᱟᱦᱟᱜ, ᱱᱚᱣᱟ ᱫᱚ ᱟᱞᱮᱭᱟᱜ ᱫᱚ ᱵᱟᱝ ᱠᱟᱱᱟ᱾ ᱩᱱᱤ ᱫᱟᱜ ᱟᱹᱜᱩᱭ ᱛᱟᱭᱚᱢ ᱟᱠᱟᱱ ᱛᱟᱞᱮᱭᱟ᱾ ᱞᱚᱜᱚᱱ ᱫᱟᱹᱲ ᱢᱮ᱾ ᱱᱚᱣᱟ ᱫᱟᱜ ᱱᱟᱦᱟᱜ ᱞᱮ ᱧᱩ ᱪᱟᱵᱟᱭᱟ ᱚᱱᱛᱮ ᱨᱮ᱾ ᱱᱚᱰᱮ ᱫᱚ ᱠᱷᱟᱹᱞᱤ ᱡᱷᱚᱛᱚ ᱜᱮ ᱡᱷᱟᱹᱭ ᱫᱟᱨᱮ, ᱡᱟᱦᱟᱸ ᱛᱤᱱᱟᱹᱜ ᱫᱟᱨᱮ ᱠᱚ ᱧᱮᱞᱚᱜ ᱠᱟᱱᱟ ᱡᱷᱚᱛᱚ ᱡᱷᱟᱹᱭ ᱫᱟᱨᱮ, ᱛᱟᱨ ᱞᱮᱠᱟᱱᱟᱜ ᱥᱟᱠᱟᱢ ᱱᱚᱣᱟ ᱫᱚ᱾ ᱱᱚᱜᱼᱚᱭ ᱛᱟᱨᱟᱱ ᱡᱚ ᱫᱚ ᱱᱚᱜᱼᱚ ᱱᱚᱝᱠᱟ᱾ ᱟᱪᱪᱷᱟ, ᱱᱚᱰᱮ ᱪᱤᱠᱟᱹᱛᱮ ᱦᱚᱭ ᱩᱱᱟᱹᱜ ᱚᱱᱠᱟ ᱵᱩᱡᱷᱟᱹᱣ ᱮᱱᱟ? ᱦᱳᱭ? ᱪᱤᱠᱟᱹᱛᱮ ᱦᱚᱭ ᱵᱟᱡᱟᱜ ᱠᱟᱱᱟ? ᱦᱮᱸ? ᱱᱚᱱᱛᱮ ᱨᱮ ᱢᱟᱲᱟᱝ ᱥᱮᱫ ᱨᱮ ᱚᱱᱟ ᱦᱚᱭ ᱢᱮᱥᱤᱱ ᱢᱮᱱᱟᱜᱼᱟ, ᱫᱮᱞᱟ ᱱᱟᱦᱟᱜ ᱵᱚᱱ ᱫᱮᱠᱷᱟᱣ ᱟᱠᱚᱣᱟ᱾ ᱟᱹᱰᱤ ᱥᱮᱬᱟ ᱥᱮᱬᱟ ᱰᱷᱮᱣ ᱦᱤᱡᱩᱜ ᱠᱟᱱᱟ ᱵᱷᱟᱹᱭ᱾ ᱦᱳᱭ᱾ ᱡᱟᱦᱟᱸ ᱫᱚ ᱡᱟᱦᱟᱸ ᱜᱮ᱾ ᱚᱠᱚᱭ ᱱᱩᱱᱟᱹᱜ ᱰᱷᱮᱨ ᱫᱟᱜ ᱛᱮ ᱫᱚᱦᱚ ᱟᱠᱟᱫ ᱱᱚᱰᱮ? ᱱᱚᱣᱟ ᱜᱮ ᱱᱟᱦᱟᱜ ᱥᱨᱤᱞᱚᱝᱠᱟ ᱦᱚᱨ ᱫᱚ ᱵᱟᱝ? ᱦᱳᱭ᱾ ᱚ ᱦᱚᱸ᱾ ᱵᱟᱝᱞᱟᱫᱮᱥ ᱵᱟᱝ? ᱱᱩᱱᱟᱹᱜ ᱰᱷᱮᱨ ᱫᱟᱜ ᱱᱚᱰᱮ ᱡᱟᱣᱨᱟ ᱟᱠᱟᱫ ᱠᱚ, ᱚᱠᱚᱭ ᱮ ᱵᱟᱛᱟᱱ ᱟᱠᱟᱫ ᱱᱩᱱᱟᱹᱜ ᱰᱷᱮᱨ ᱫᱚ? ᱚᱱᱟ ᱠᱚᱨᱮ ᱥᱩᱴᱤᱝ ᱵᱟᱝ? ᱯᱩᱨᱟᱹ ᱠᱚ ᱥᱩᱴᱤᱝ ᱜᱮᱭᱟ, ᱟᱵᱚᱨᱮᱱ ᱠᱚ ᱦᱤᱡᱩᱜ ᱠᱟᱱᱟ᱾ ᱚ ᱦᱚᱸ᱾ ᱱᱚᱰᱮ ᱠᱚ ᱦᱤᱡᱩᱜ ᱠᱟᱱᱟ, ᱵᱟᱠᱷᱟᱱ ᱟᱹᱰᱤ ᱤᱭᱟᱹ᱾ ᱟᱹᱰᱤ ᱵᱷᱮᱜᱟᱨ ᱫᱷᱟᱨᱟ ᱜᱮ ᱨᱟᱹᱥᱠᱟᱹ ᱵᱩᱡᱷᱟᱹᱣ ᱮᱱᱟ᱾ ᱫᱟᱜ ᱚᱠᱟ ᱞᱮᱠᱟ ᱥᱟᱰᱮ ᱠᱟᱱᱟ, ᱟᱸᱡᱚᱢᱮᱫ ᱜᱮᱭᱟ ᱯᱮ ᱯᱟᱞᱮᱫ᱾ ᱢᱤᱢᱤᱫ ᱫᱷᱟᱣ ᱫᱚ ᱱᱚᱰᱮ ᱱᱚᱣᱟ ᱠᱚᱨᱮ ᱥᱮᱴᱮᱨ ᱜᱚᱫᱚᱜ ᱠᱟᱱᱟ, ᱱᱚᱣᱟ ᱠᱚᱨᱮ᱾ ᱦᱳᱭ, ᱱᱚᱣᱟ ᱜᱮᱠᱚ ᱞᱟᱹᱭᱟ ᱫᱚᱨᱭᱟ᱾ No, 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 no. ᱵᱟᱝ ᱴᱷᱤᱠ ᱥᱟᱰᱮ ᱠᱟᱱᱟ᱾ No, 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 no. ᱟᱫᱚ ᱱᱟᱦᱟᱜ ᱞᱮ ᱧᱮᱞ ᱵᱷᱟᱜᱟᱣ ᱜᱚᱫ ᱱᱟ ᱯᱟᱞᱮᱫ ᱱᱟᱦᱟᱜ᱾ ᱟᱹᱰᱤ ᱜᱷᱟᱹᱲᱤᱡ ᱞᱮ ᱫᱟᱬᱟ ᱠᱮᱜᱼᱟ ᱞᱮ, ᱯᱷᱳᱴᱳᱭᱮᱱᱟᱞᱮ, ᱨᱤᱞ ᱠᱚᱠᱚ ᱵᱮᱱᱟᱣ ᱵᱟᱲᱟ ᱠᱮᱫ ᱛᱟᱵᱚᱣᱟ᱾ ᱛᱟᱨᱯᱚᱨᱮ ᱱᱤᱛᱚᱜ ᱫᱚ ᱱᱟᱦᱟᱜ ᱟᱫᱚ ᱠᱚ ᱞᱟᱹᱭᱮᱜᱼᱟ ᱪᱟᱞᱟᱜ ᱟᱵᱚᱱ, ᱵᱟᱹᱭ ᱵᱟᱹᱭᱛᱮ ᱟᱫᱚ ᱞᱮ ᱩᱰᱩᱠᱚᱜᱼᱟ᱾ ᱛᱟᱨᱯᱚᱨᱮ ᱱᱚᱜᱼᱚ ᱱᱟ ᱦᱚᱨ ᱜᱮ ᱱᱟᱦᱟᱜ, ᱱᱚᱣᱟ ᱦᱚᱨ ᱛᱮᱜᱮ, ᱱᱚᱣᱟ ᱛᱮᱜᱮ ᱱᱟᱦᱟᱜ ᱪᱟᱞᱟᱣ ᱠᱟᱱᱟ ᱥᱨᱤᱞᱚᱝᱠᱟ, ᱵᱟᱝᱞᱟᱫᱮᱥ ᱫᱚ, ᱦᱮᱸ ᱪᱮ᱾ ᱟᱫᱚ ᱡᱟᱦᱟᱸᱭ ᱯᱮ ᱪᱟᱞᱟᱜ ᱠᱷᱟᱱ ᱫᱚ ᱱᱚᱣᱟ ᱛᱮᱜᱮ ᱯᱮ ᱪᱟᱞᱟᱣ ᱫᱟᱲᱮᱭᱟᱜᱼᱟ ᱯᱟᱭᱨᱟ ᱠᱟᱛᱮ᱾ ᱟᱨ ᱡᱟᱦᱟᱸᱭ ᱯᱟᱭᱨᱟ ᱵᱟᱯᱮ ᱵᱟᱲᱟᱭ ᱠᱷᱟᱱ ᱫᱚ ᱟᱞᱚᱯᱮ ᱪᱟᱞᱟᱣ ᱵᱟᱲᱟᱜᱼᱟ ᱥᱨᱤᱞᱚᱝᱠᱟ ᱟᱨ ᱵᱟᱝᱞᱟᱫᱮᱥ ᱠᱚᱫᱚ᱾ ᱱᱚᱛᱮ ᱨᱮ ᱟᱠᱚ ᱦᱟᱲᱟᱢ ᱵᱩᱲᱦᱤ ᱜᱤᱫᱽᱨᱟᱹ ᱯᱤᱫᱟᱹᱨ ᱠᱚ ᱡᱷᱚᱛᱚ ᱥᱩᱛᱩᱜ ᱠᱟᱛᱮ ᱠᱚ ᱦᱮᱡ ᱟᱠᱟᱱᱟ᱾ ᱟᱨ ᱦᱟᱱᱠᱩ ᱟᱫᱷᱟᱱ ᱠᱚᱫᱚ ᱦᱟᱱᱟ ᱯᱩᱨᱟᱹ ᱫᱟᱜ ᱵᱷᱤᱛᱤᱨ ᱠᱚ ᱵᱚᱞᱚ ᱟᱠᱟᱱᱟ, ᱵᱟᱠᱚ ᱵᱚᱛᱚᱨᱚᱜ ᱠᱟᱱᱟ᱾ ᱟᱫᱚ ᱤᱧ ᱫᱚ ᱟᱠᱚ ᱧᱮᱞ ᱛᱮᱜᱮᱧ ᱵᱚᱛᱚᱨᱚᱜ ᱠᱟᱱᱟ ᱵᱷᱟᱹᱭ᱾ ᱟᱫᱚ ᱟᱞᱮ ᱥᱮᱫ ᱫᱚ ᱫᱚᱨᱭᱟ ᱵᱟᱹᱱᱩᱜᱼᱟ ᱥᱮ, ᱟᱫᱚ ᱚᱱᱟᱛᱮ ᱟᱫᱚ ᱥᱟᱞᱟᱥ ᱨᱮ ᱡᱟᱦᱟᱸ ᱛᱤᱥ ᱠᱚᱨᱮᱢ ᱧᱮᱞ ᱡᱚᱝᱟ, ᱯᱩᱭᱞᱩᱢ ᱧᱮᱞ ᱞᱮᱠᱷᱟᱱ ᱫᱚ ᱵᱚᱨᱚ ᱜᱮ ᱵᱩᱡᱷᱟᱹᱜᱼᱟ᱾ ᱪᱮᱫ ᱞᱮᱠᱟ ᱧᱮᱞ ᱵᱷᱟᱜᱟᱣ ᱮᱱᱟᱢ? ᱧᱮᱞ ᱵᱷᱟᱜᱟᱣ ᱦᱩᱭᱱᱟ᱾ ᱚᱠᱟᱨᱮ? ᱮᱠᱫᱚᱢ ᱨᱩᱣᱟᱹᱲᱟᱜ ᱯᱟᱲᱟ ᱱᱤᱛᱚᱜ᱾ ᱟᱨᱦᱚᱸ ᱢᱮᱱᱟᱜ ᱜᱮᱭᱟ ᱯᱩᱨᱟᱹ ᱥᱤᱱ᱾ ᱵᱷᱟᱜᱟᱣ ᱫᱚ ᱵᱟᱭ ᱵᱷᱟᱜᱟᱣ ᱠᱟᱱᱟ, ᱦᱟᱸᱰᱮ ᱢᱮᱱᱟᱜ᱾ ᱚ ᱦᱚᱸ, ᱟᱨᱦᱚᱸ ᱱᱟᱜ ᱧᱮᱞ ᱛᱮᱭᱟᱜ ᱫᱚ ᱢᱮᱱᱟᱜ ᱜᱮᱭᱟ᱾ ᱤᱧ ᱠᱷᱟᱹᱞᱤ ᱱᱤᱭᱟᱹ ᱜᱮ ᱪᱮᱫ? ᱟᱪᱪᱷᱟ, ᱪᱮᱫ ᱞᱮᱠᱟ ᱟᱫᱚ? ᱪᱮᱫ ᱞᱮᱠᱟ ᱵᱩᱡᱷᱟᱹᱣ ᱮᱱᱟ? ᱧᱮᱞ ᱟᱹᱰᱤ, ᱟᱹᱰᱤ ᱵᱮᱥ, ᱠᱷᱩᱵ ᱵᱮᱥ ᱵᱩᱡᱷᱟᱹᱣ ᱮᱱᱟ᱾ ᱦᱚᱸ᱾ ᱤᱧ ᱢᱟ ᱤᱧᱤᱧ ᱵᱷᱟᱹᱵᱤ ᱞᱮᱜᱼᱟ, ᱪᱮᱫ ᱮᱢ ᱵᱷᱟᱹᱵᱤ ᱞᱮᱜᱼᱟ? ᱧᱮᱞ ᱢᱩᱪᱟᱹᱫᱟᱹᱧ ᱢᱮᱱᱛᱮ᱾ ᱠᱤᱱᱛᱩ ᱵᱟᱭ ᱥᱮᱴᱮᱨᱚᱜ ᱠᱟᱱ ᱜᱮᱭᱟ᱾ ᱵᱟᱭ ᱥᱮᱴᱮᱨᱚᱜ ᱠᱟᱱ ᱜᱮᱭᱟ᱾ ᱛᱮᱦᱮᱧ ᱤᱧ ᱦᱮᱡ ᱮᱱᱟ ᱯᱷᱟᱥᱴ ᱴᱟᱭᱤᱢ, ᱵᱟᱹᱧ ᱧᱮᱞ ᱢᱩᱪᱟᱹᱫ ᱫᱟᱲᱮᱭᱟᱫᱟ᱾ ᱟᱫᱚ ᱱᱤᱭᱟᱹ ᱫᱷᱟᱣ ᱢᱟ ᱱᱚᱜᱼᱚ ᱱᱚᱝᱠᱟ ᱞᱮ ᱦᱮᱡ ᱟᱠᱟᱱᱟ ᱥᱮ, ᱟᱫᱚ ᱚᱱᱟ ᱫᱚ ᱜᱟᱢᱪᱷᱟ ᱠᱚᱞᱮ ᱟᱹᱜᱩ ᱛᱚᱨᱟᱭᱟ᱾ ᱟᱫᱚ ᱵᱟᱝᱞᱟᱫᱮᱥ ᱠᱟᱹᱴᱤᱡ ᱞᱮ ᱯᱟᱨᱚᱢ ᱧᱚᱜᱚᱜᱼᱟ ᱱᱟᱦᱟᱜ᱾ ᱦᱳᱭ᱾ ᱴᱤᱠ ᱴᱟᱠ, ᱴᱤᱠ ᱴᱟᱠ ᱠᱟᱛᱮ᱾ ᱚᱱᱟ ᱠᱷᱟᱹᱛᱤᱨ ᱟᱫᱚ ᱜᱟᱢᱪᱷᱟ ᱞᱮ ᱟᱹᱜᱩ ᱞᱮᱠᱷᱟᱱ ᱚᱱᱟ ᱛᱮᱞᱮ ᱯᱟᱴᱷᱮ ᱠᱟᱛᱮ ᱞᱮ ᱯᱟᱨᱚᱢᱚᱜᱼᱟ᱾ ᱛᱟᱡᱟ ᱵᱩᱡᱷᱟᱹᱜ ᱠᱟᱱᱟ᱾ ᱟᱹᱰᱤ ᱛᱟᱡᱟ ᱵᱩᱡᱷᱟᱹᱜ ᱠᱟᱱᱟ᱾ ᱱᱚᱣᱟ ᱠᱚᱨᱮ ᱚᱛ ᱨᱮ ᱡᱟᱦᱟᱸ ᱵᱷᱩᱜᱟᱹᱜ ᱧᱮᱞᱚᱜ ᱠᱟᱱ ᱫᱚ, ᱱᱚᱣᱟ ᱫᱚ ᱡᱷᱚᱛᱚ ᱠᱟᱴᱠᱚᱢ ᱵᱷᱩᱜᱟᱹᱜ ᱠᱟᱱᱟ᱾ ᱟᱫᱚ ᱱᱤᱛᱚᱜ ᱫᱚ ᱥᱤᱛᱩᱝ ᱠᱟᱱᱟ ᱥᱮ, ᱟᱫᱚ ᱚᱱᱟ ᱥᱤᱛᱩᱝ ᱠᱷᱟᱹᱛᱤᱨ ᱱᱟᱦᱟᱜ ᱵᱟᱠᱚ ᱚᱰᱚᱠ ᱟᱠᱟᱱᱟ᱾ ᱟᱫᱚ ᱛᱟᱵᱚᱱ ᱱᱟᱦᱟᱜ ᱱᱤᱛᱚᱜ ᱫᱚ ᱡᱟᱦᱟᱸ ᱨᱮ ᱱᱟᱦᱟᱜ ᱰᱷᱚᱸᱜᱟ ᱠᱚ ᱵᱮᱱᱟᱣᱮᱫᱼᱟ ᱠᱚ, ᱟᱨ ᱱᱚᱰᱮ ᱠᱷᱚᱱᱟᱜ ᱜᱮᱠᱚ ᱟᱬᱜᱚᱭᱟ ᱚᱱᱟ ᱫᱚᱨᱭᱟ ᱛᱮ᱾ ᱟᱫᱚ ᱚᱱᱟ ᱡᱟᱭᱜᱟ ᱨᱮᱞᱮ ᱥᱮᱴᱮᱨ ᱟᱠᱟᱱᱟ ᱱᱟᱦᱟᱜ᱾ ᱠᱤᱪᱷᱩ ᱦᱚᱲ ᱫᱚᱠᱚ ᱢᱟᱲᱟᱝ ᱠᱟᱱᱟ, ᱛᱟᱨᱯᱚᱨᱮ ᱥᱚᱧᱡᱚᱭ ᱟᱨ ᱤᱧ ᱞᱤᱧ ᱛᱟᱭᱚᱢ ᱧᱚᱜ ᱟᱠᱟᱱᱟ᱾ ᱱᱚᱰᱮᱱᱟᱜ ᱦᱚᱸ ᱵᱷᱮᱜᱟᱨ ᱫᱷᱟᱨᱟ ᱜᱮ ᱨᱟᱹᱥᱠᱟᱹ ᱵᱩᱡᱷᱟᱹᱜ ᱠᱟᱱᱟ᱾ ᱥᱮᱬᱟ ᱥᱮᱬᱟ ᱡᱟᱦᱟᱡᱽ ᱢᱮᱱᱟᱜᱼᱟ᱾ ᱱᱚᱣᱟ ᱫᱚ ᱦᱟᱹᱠᱩ ᱥᱟᱵ ᱡᱟᱦᱟᱡᱽ ᱠᱟᱱᱟ᱾ ᱱᱚᱣᱟ ᱫᱚ ᱰᱷᱚᱸᱜᱟ ᱥᱴᱮᱥᱚᱱ ᱠᱟᱱᱟ᱾ ᱱᱚᱰᱮ ᱦᱟᱹᱠᱩ ᱵᱟᱯᱟᱨᱮ, ᱦᱟᱹᱠᱩ ᱢᱟᱥᱮ ᱱᱟᱜ ᱠᱚ, ᱢᱟᱥᱮ, ᱢᱟᱥᱮ ᱦᱟᱹᱠᱩ ᱧᱮᱞ ᱠᱚᱢ᱾ ᱧᱮᱞ ᱠᱚᱢ ᱢᱟᱥᱮ᱾ ᱢᱤᱫ ᱫᱷᱟᱣ ᱜᱟᱱ ᱜᱷᱟᱹᱨᱤ ᱛᱟᱨᱟ ᱠᱚ ᱠᱷᱟᱱ᱾ ᱱᱚᱣᱟ ᱫᱚ ᱡᱷᱚᱛᱚ ᱡᱟᱦᱟᱸ ᱛᱤᱱᱟᱹᱜ ᱜᱮ ᱱᱚᱰᱮ ᱡᱟᱦᱟᱡᱽ ᱢᱮᱱᱟᱜ ᱫᱚ, ᱱᱚᱣᱟ ᱠᱚᱫᱚ ᱡᱷᱚᱛᱚ ᱦᱟᱹᱠᱩ ᱥᱟᱵ ᱡᱟᱦᱟᱡᱽ ᱠᱟᱱᱟ᱾ ᱟᱹᱰᱤ ᱫᱟᱭᱟ ᱥᱮᱨᱮᱧ ᱪᱟᱹᱞᱩ ᱠᱮᱫ ᱫᱚ᱾ ᱯᱩᱨᱟᱹ ᱱᱚᱝᱠᱟᱛᱮ, ᱱᱚᱣᱟ ᱫᱚ ᱟᱹᱰᱤ ᱢᱟᱨᱟᱝ ᱡᱟᱦᱟᱡᱽ ᱠᱟᱱᱟ᱾ ᱱᱚᱜᱼᱚ ᱱᱟ ᱫᱚ ᱯᱩᱞᱤᱥ ᱵᱟᱞᱟ ᱦᱟᱜ ᱠᱟᱱᱟ᱾ ᱟᱫᱚ ᱡᱟᱦᱟᱸᱭ ᱠᱚ ᱮᱢᱟᱨᱡᱮᱱᱥᱤ ᱨᱮᱠᱚ ᱯᱟᱲᱟᱣ ᱞᱮᱱᱠᱷᱟᱱ ᱱᱚᱣᱟ ᱛᱮᱠᱚ ᱯᱩᱞᱤᱥ ᱠᱚ ᱦᱮᱞᱯ ᱠᱚᱣᱟ, ᱵᱟᱪᱮ? ᱳᱰᱤᱥᱟ ᱢᱮᱨᱤᱱ ᱯᱩᱞᱤᱥ᱾ ᱚᱱᱠᱟ ᱛᱮᱵᱚᱱ ᱡᱟᱦᱟᱸ ᱛᱤᱱᱟᱹᱜ ᱜᱮ ᱧᱮᱞᱚᱜ ᱠᱟᱱ, ᱟᱹᱰᱤ ᱵᱟᱝ ᱴᱷᱤᱠ ᱜᱮ ᱧᱮᱞᱚᱜ ᱠᱟᱱᱟ ᱠᱤᱱᱛᱩ᱾ ᱢᱟᱥᱮ᱾ ᱟᱨ ᱱᱚᱜᱼᱚ ᱱᱟ ᱠᱚᱫᱚ ᱡᱟᱞᱟᱢ ᱠᱟᱱᱟ ᱱᱟᱦᱟᱜ, ᱱᱚᱣᱟ ᱠᱚᱫᱚ ᱦᱟᱹᱠᱩ ᱥᱟᱵ ᱞᱟᱹᱜᱤᱫ ᱡᱟᱞᱟᱢ ᱠᱟᱱᱟ᱾ ᱟᱭᱩ, ᱵᱚᱛᱚᱨ ᱜᱮᱢ ᱵᱩᱡᱷᱟᱹᱣᱟ᱾ ᱱᱚᱣᱟ ᱠᱚᱨᱮ ᱧᱩᱨ ᱞᱮᱱᱠᱷᱟᱱᱮᱢ ᱛᱤᱱᱟᱹᱜ ᱪᱚ ᱜᱟᱹᱦᱤᱨᱟ, ᱚᱠᱚᱭ ᱵᱟᱰᱟᱭ᱾ ᱵᱟᱨᱟᱦᱤ ᱠᱚᱛᱮ ᱠᱚ ᱛᱚᱞ ᱟᱠᱟᱜᱼᱟ, ᱟᱞᱚᱭ ᱫᱟᱹᱲ ᱢᱟ᱾ ᱟᱫᱚ ᱱᱤᱛᱚᱜ ᱫᱚ ᱱᱟᱦᱟᱜ ᱱᱟᱛᱮ ᱤᱭᱟᱹ ᱪᱮᱫ ᱠᱚ ᱞᱟᱹᱭᱟ, ᱛᱚ ᱫᱚᱨᱭᱟ ᱥᱮᱱ ᱱᱤᱛᱚᱜ ᱫᱚ ᱱᱟᱦᱟᱜ ᱪᱟᱞᱟᱜ ᱠᱟᱱᱟ ᱱᱟᱦᱟᱜ᱾ ᱱᱚᱣᱟ ᱫᱚᱯᱮ ᱛᱟᱥᱮ ᱨᱚᱦᱚᱲᱮᱜᱼᱟ? ᱛᱟᱥᱮ ᱨᱚᱦᱚᱲ ᱫᱚ ᱵᱟᱝᱟ, ᱚᱱᱟ ᱡᱚᱭᱮᱱᱴ ᱠᱟᱛᱮ ᱚᱱᱟ ᱵᱚᱞ ᱠᱚ ᱪᱩᱠᱤ ᱠᱚ ᱛᱚᱞᱚᱜᱼᱟ᱾ ᱚ ᱦᱚᱸ᱾ ᱦᱚᱸ᱾ ᱱᱟᱣᱟᱱᱟᱜ ᱠᱟᱱᱟ ᱛᱚᱵᱮ? ᱦᱚᱸ, ᱱᱟᱣᱟᱱᱟᱜ ᱠᱟᱱᱟ᱾ ᱚ ᱦᱚᱸ᱾ ᱱᱚᱣᱟ ᱫᱚ ᱱᱟᱣᱟ ᱡᱟᱞᱟᱢ ᱠᱟᱱᱟ ᱱᱟᱦᱟᱜ᱾ ᱱᱚᱣᱟ ᱠᱚ ᱡᱚᱭᱮᱱᱴ ᱮᱜᱼᱟ ᱠᱚ, ᱛᱟᱨᱯᱚᱨᱮ ᱚᱱᱟ ᱥᱚᱞ ᱠᱚ ᱛᱚᱞᱮᱜᱼᱟ ᱱᱟᱦᱟᱜ᱾ ᱪᱮᱫ ᱠᱚ ᱞᱟᱹᱭᱟ, ᱪᱩᱝᱜᱤ? ᱜᱟᱯᱟᱨ ᱜᱟᱯᱟᱨ᱾ ᱜᱟᱯᱟᱨ ᱜᱟᱯᱟᱨ ᱠᱚ ᱛᱚᱞ ᱞᱟᱴᱷᱟᱭ ᱛᱮᱠᱚ ᱟᱫᱚ ᱠᱚ ᱡᱚᱵᱮᱭᱟ ᱱᱟᱦᱟᱜ᱾ ᱛᱮᱦᱮᱧ ᱦᱚᱸ ᱪᱟᱹᱞᱩ ᱟᱠᱟᱱᱟ, ᱯᱩᱨᱟᱹ ᱱᱟᱣᱟ ᱱᱟᱣᱟ ᱡᱟᱞᱟᱢ ᱠᱚ ᱵᱮᱱᱟᱣᱮᱜᱼᱟ, ᱯᱩᱨᱟᱹ ᱟᱹᱰᱤ ᱞᱚᱵ ᱜᱮ᱾ ᱨᱟᱭᱨᱚᱝᱯᱩᱨ᱾ ᱱᱩᱠᱩ ᱯᱩᱨᱟᱹ ᱠᱚ ᱛᱚᱞᱮᱜᱼᱟ, ᱡᱟᱞᱟᱢ ᱠᱚ ᱛᱮᱧᱮᱜᱼᱟ᱾ ᱟᱨ ᱱᱚᱰᱮ ᱫᱚ ᱱᱟᱦᱟᱜ ᱜᱟᱯᱟᱨ ᱜᱟᱯᱟᱨ ᱥᱚᱞ ᱠᱚ ᱛᱚᱞᱮᱜᱼᱟ᱾ ᱱᱚᱣᱟ ᱨᱮᱫᱚ ᱛᱤᱱᱟᱹᱜ ᱥᱮᱬᱟ ᱥᱮᱬᱟ ᱦᱟᱹᱠᱩ ᱠᱚ ᱞᱟᱜᱟᱜᱼᱟ? ᱥᱮᱬᱟ ᱥᱮᱬᱟ, 5 ᱠᱤᱞᱳ, 10 ᱠᱤᱞᱳ᱾ ᱚ ᱦᱚᱸ᱾ ᱤᱞᱥᱤ ᱦᱟᱹᱠᱩ ᱠᱚ ᱟᱨ ᱪᱚᱢᱯᱟ, ᱠᱷᱟᱱᱰᱟ᱾ ᱠᱷᱟᱱᱰᱟ, ᱚ ᱦᱚᱸ᱾ ᱪᱚᱢᱯᱟ, ᱟᱨᱦᱚᱸ ᱢᱚᱭᱩᱨ ᱦᱟᱹᱠᱩ ᱠᱚ᱾ ᱚ ᱦᱚᱸ᱾ ᱯᱩᱨᱟᱹ ᱱᱚᱣᱟ ᱫᱚ ᱛᱤᱱᱟᱹᱜ ᱢᱟᱨᱟᱝ, ᱛᱤᱱᱟᱹᱜ ᱵᱷᱤᱛᱤᱨ ᱵᱚᱞᱚᱱᱟᱯᱮ ᱫᱚᱨᱭᱟ? ᱱᱚᱣᱟ ᱫᱚ ᱟᱞᱮ ᱢᱤᱱᱤᱢᱟᱢ 50, 100᱾ ᱩᱱᱟᱹᱜ ᱠᱤᱞᱳᱢᱤᱴᱟᱨ ᱯᱮ ᱪᱟᱞᱟᱜᱼᱟ? ᱩᱱᱟᱹᱜ ᱵᱟᱝ, ᱢᱟᱱᱮ ᱦᱟᱛᱚ᱾ ᱚ, ᱱᱚᱣᱟ ᱱᱟᱦᱟᱜ 50-100 ᱦᱟᱛᱚ ᱢᱮᱱᱟᱜᱼᱟ᱾ ᱢᱟᱱᱮ ᱜᱚᱦᱤᱨ, ᱜᱚᱦᱤᱨ᱾ ᱚ ᱦᱚᱸ, ᱵᱷᱤᱛᱤᱨ᱾ ᱫᱟᱜ ᱛᱟᱦᱮᱱᱟ ᱩᱱᱟᱹᱜ᱾ ᱚ ᱦᱚᱸ᱾ ᱚ ᱦᱚᱸ᱾ ᱩᱱᱟᱹᱜ ᱫᱟᱜ ᱵᱷᱤᱛᱤᱨ ᱛᱮᱞᱮ ᱵᱚᱞᱚᱱᱟ᱾ ᱚ ᱦᱚᱸ᱾ ᱟᱨ ᱢᱟᱱᱮ ᱫᱚᱨᱭᱟ ᱫᱚ ᱛᱤᱱᱟᱹᱜ ᱵᱷᱤᱛᱤᱨ ᱫᱷᱟᱹᱵᱤᱡ ᱵᱚᱞᱚᱱᱟ? ᱟᱹᱰᱤ ᱜᱟᱱ ᱢᱮᱱᱟᱜᱼᱟ᱾ ᱚ ᱦᱚᱸ᱾ 500, 600 ᱫᱟᱜ᱾ ᱚ ᱦᱚᱸ᱾ ᱟᱨ ᱱᱤᱛᱚᱜ ᱫᱚ ᱦᱟᱹᱠᱩ ᱵᱟᱯᱮ ᱨᱟᱠᱟᱵ ᱟᱠᱟᱫ ᱠᱚᱣᱟ? ᱱᱤᱛ ᱫᱚ ᱵᱚᱱᱫ ᱟᱠᱟᱱ ᱫᱚ᱾ ᱚ ᱦᱚᱸ᱾ ᱱᱤᱛ ᱫᱚ ᱦᱟᱸᱜ ᱞᱮ ᱱᱚᱜᱼᱚᱭ ᱞᱮ ᱥᱟᱨᱟᱣ ᱠᱟᱛᱮ ᱞᱮ ᱫᱮᱡᱚᱜᱼᱟ, ᱪᱟᱞᱟᱜ ᱟᱞᱮ ᱨᱚᱡᱚ᱾ ᱚ, ᱨᱚᱡᱚ ᱢᱟᱱᱮ ᱦᱳᱭ, ᱨᱚᱡᱚ 14 ᱛᱟᱹᱨᱤᱠᱷ ᱛᱮ ᱩᱰᱩᱠᱚᱜᱼᱟ ᱵᱚ᱾ ᱚ, ᱩᱱᱟᱹᱜ ᱫᱤᱱ ᱛᱟᱦᱮᱱᱟᱯᱮ ᱚᱱᱛᱮ ᱨᱮᱜᱮ? ᱵᱟᱝᱟ, ᱵᱟᱝᱟ᱾ ᱱᱚᱰᱮ ᱞᱮ ᱵᱚᱱᱫ ᱜᱮ ᱛᱟᱦᱮᱸ ᱠᱟᱱᱟ᱾ ᱚ, ᱱᱚᱣᱟ ᱵᱚᱱᱫ ᱜᱮ ᱛᱟᱦᱮᱸ ᱠᱟᱱᱟ᱾ ᱦᱳᱭ᱾ 2 ᱢᱟᱥ ᱵᱚᱱᱫ ᱛᱟᱦᱮᱸ ᱞᱮᱱᱟ᱾ ᱚ᱾ ᱱᱚᱣᱟ ᱫᱚ ᱱᱤᱛ ᱫᱚᱞᱮ ᱱᱚᱣᱟ ᱠᱚᱞᱮ ᱥᱚᱡᱟᱣᱮᱜᱼᱟ ᱟᱨ ᱪᱟᱞᱟᱜ ᱟᱞᱮ ᱦᱟᱸᱜ ᱫᱚᱨᱭᱟ ᱛᱮ᱾ ᱥᱟᱢᱵᱲᱟᱣ ᱠᱟᱛᱮ ᱨᱚᱡᱚ ᱠᱷᱚᱱᱟᱜ ᱞᱮ ᱪᱟᱞᱟᱜᱼᱟ, ᱢᱤᱫ ᱫᱷᱟᱣ ᱨᱮ 10 ᱢᱟᱥ᱾ ᱟᱪᱪᱷᱟ, ᱟᱪᱪᱷᱟ, ᱟᱪᱪᱷᱟ᱾ ᱫᱚᱨᱭᱟ ᱨᱮᱜᱮ ᱞᱮ ᱛᱟᱦᱮᱱᱟ, ᱦᱤᱡᱩᱜ ᱟᱞᱮ, ᱥᱮᱱᱚᱜ ᱟᱞᱮ᱾ ᱦᱮᱸ, ᱦᱮᱸ᱾ ᱴᱷᱤᱠ, ᱴᱷᱤᱠ ᱜᱮᱭᱟ ᱛᱟᱵᱚᱱ ᱛᱚᱵᱮ᱾ ᱚᱱᱠᱟ ᱨᱚᱯᱚᱲ ᱵᱟᱲᱟ ᱦᱩᱭᱱᱟ ᱱᱩᱠᱩ ᱥᱟᱞᱟᱜ ᱦᱚᱸ᱾ ᱟᱨ ᱱᱤᱛᱚᱜ ᱫᱚ ᱟᱫᱚ ᱟᱞᱮ ᱦᱚᱸ ᱱᱤᱛᱚᱜ ᱱᱟᱦᱟᱜ ᱯᱨᱳᱜᱨᱟᱢ ᱴᱟᱭᱤᱢ ᱦᱩᱭ ᱜᱚᱫᱚᱜ ᱠᱟᱱᱟ ᱱᱟᱦᱟᱜ᱾ ᱡᱚᱛᱚ ᱦᱚᱲ ᱠᱚ ᱪᱟᱞᱟᱣ ᱪᱟᱵᱟ ᱟᱠᱟᱱᱟ᱾ ᱟᱫᱚ ᱤᱧ ᱫᱚ ᱱᱟᱥᱮᱱᱟᱜ ᱩᱱᱠᱩ ᱥᱟᱞᱟᱜ ᱤᱧ ᱨᱚᱯᱚᱲ ᱛᱟᱨᱟᱭᱮᱱᱟ ᱛᱚ, ᱟᱫᱚ ᱚᱱᱟᱛᱮ ᱱᱟᱥᱮᱱᱟᱜ ᱤᱧ ᱞᱮᱴ ᱜᱚᱫ ᱮᱱ ᱛᱟᱵᱚᱱᱟ, ᱦᱮᱸ ᱪᱮ᱾ ᱟᱫᱚ ᱱᱤᱛᱚᱜ ᱫᱚ ᱫᱚᱨᱭᱟ ᱫᱤᱥᱚᱢ ᱠᱷᱚᱱᱟᱜ ᱞᱮ ᱨᱩᱣᱟᱹᱲ ᱦᱮᱡ ᱮᱱᱟ᱾ ᱟᱨᱦᱚᱸ ᱱᱤᱛᱚᱜ ᱫᱚ ᱱᱚᱣᱟ ᱫᱚ ᱯᱷᱟᱭᱟᱨ ᱥᱴᱮᱥᱚᱱ ᱛᱮᱞᱮ ᱥᱮᱴᱮᱨ ᱮᱱᱟ᱾ ᱡᱟᱦᱟᱸᱭ ᱠᱚ ᱥᱮᱸᱜᱮᱞ ᱠᱚ ᱡᱩᱞ ᱠᱚᱜ ᱛᱟᱯᱮ ᱠᱷᱟᱱ ᱫᱚ ᱯᱷᱳᱱ ᱟᱞᱮ ᱯᱮ, ᱥᱮᱸᱜᱮᱞ ᱤᱬᱤᱡ ᱞᱮ ᱪᱟᱞᱟᱜᱼᱟ᱾ ᱱᱚᱜᱼᱚ ᱱᱟ ᱜᱟᱹᱰᱤ ᱠᱚ ᱤᱫᱤ ᱠᱟᱛᱮ, ᱱᱚᱣᱟ ᱠᱚ ᱜᱟᱹᱰᱤ ᱠᱚ, ᱱᱚᱜᱼᱚᱭ ᱠᱚ ᱛᱟᱵᱚᱱ ᱜᱟᱹᱰᱤ, ᱟᱪᱪᱷᱟ, ᱛᱟᱵᱚᱱ ᱜᱟᱹᱰᱤ᱾ ᱯᱩᱨᱟᱹ ᱱᱚᱣᱟ ᱠᱚ ᱜᱟᱹᱰᱤ ᱤᱫᱤ ᱠᱟᱛᱮ ᱞᱮ ᱪᱟᱞᱟᱜᱼᱟ, ᱡᱟᱦᱟᱸ ᱠᱚᱨᱮ ᱥᱮᱸᱜᱮᱞ ᱞᱟᱜᱟᱣ ᱞᱮᱱᱠᱷᱟᱱ ᱮᱠᱫᱚᱢ ᱴᱳᱞ ᱯᱷᱨᱤ ᱱᱟᱢᱵᱟᱨ ᱢᱮᱱᱟᱜ ᱛᱟᱵᱚᱣᱟ, 112᱾ ᱟᱫᱚ ᱱᱚᱣᱟ ᱠᱣᱟᱴᱟᱨ ᱫᱚᱞᱮ ᱵᱟᱭ ᱵᱟᱭ ᱴᱟᱴᱟ ᱦᱚᱴᱚᱣᱟᱜ ᱠᱟᱱᱟ᱾ ᱟᱫᱚ ᱦᱚᱞᱟ ᱥᱟᱢᱟᱱ ᱠᱚᱞᱮ ᱟᱹᱜᱩ ᱛᱚᱨᱟ ᱞᱮᱜᱼᱟ᱾ ᱟᱫᱚ ᱱᱚᱣᱟ ᱞᱮ ᱤᱫᱤ ᱛᱚᱨᱟ᱾ ᱟᱫᱚ ᱱᱟᱦᱟᱜ ᱱᱚᱰᱮ ᱵᱟᱞᱮ ᱨᱩᱣᱟᱹᱲᱟ, ᱯᱨᱳᱜᱨᱟᱢ ᱪᱟᱵᱟᱜᱼᱟ᱾ ᱯᱨᱳᱜᱨᱟᱢ ᱪᱟᱵᱟ ᱥᱚᱸᱜᱮ ᱞᱮ ᱩᱴᱷᱟᱹᱜᱼᱟ, ᱢᱟᱱᱮ ᱱᱤᱛᱚᱜ ᱫᱚ ᱱᱟᱦᱟᱜ ᱯᱨᱳᱜᱨᱟᱢ ᱞᱮ ᱪᱟᱞᱟᱜ ᱠᱟᱱᱟ᱾ ᱟᱨ ᱯᱨᱳᱜᱨᱟᱢ ᱪᱟᱵᱟ ᱞᱮᱱᱠᱷᱟᱱ ᱥᱚᱡᱷᱮ ᱥᱟᱢᱟᱱ ᱠᱚ ᱥᱟᱢᱴᱟᱣ ᱟᱨ ᱩᱴᱷᱟᱹᱜᱼᱟ᱾ ᱛᱟᱨᱯᱚᱨᱮ ᱱᱚᱰᱮ ᱱᱟᱦᱟᱜ ᱯᱨᱳᱜᱨᱟᱢ ᱪᱟᱵᱟ ᱠᱟᱛᱮ ᱟᱫᱚ ᱥᱮᱴᱮᱨ ᱮᱱᱟᱞᱮ ᱢᱚᱴᱟᱢᱩᱴᱤ ᱧᱤᱫᱟᱹ 3:30 ᱥᱮᱫ᱾ ᱡᱟᱹᱯᱤᱫ ᱵᱟᱲᱟ ᱠᱟᱛᱮ ᱱᱤᱛᱚᱜ ᱵᱮᱨᱮᱫ ᱦᱩᱭᱱᱟ᱾ ᱵᱮᱨᱮᱫ ᱠᱟᱛᱮ ᱯᱩᱨᱟᱹ ᱯᱷᱨᱮᱥ ᱦᱩᱭ ᱠᱟᱱᱟ᱾ ᱟᱨ ᱱᱤᱛᱚᱜ ᱫᱚ ᱱᱟᱦᱟᱜ ᱢᱤᱫᱴᱟᱝ ᱢᱤᱣᱡᱤᱠ ᱴᱨᱮᱠ ᱛᱮᱭᱟᱨᱚᱜᱼᱟ ᱱᱟᱦᱟᱜ᱾ ᱵᱟᱹᱨᱤᱲ ᱵᱟᱹᱵᱩ ᱛᱤᱨᱮ ᱦᱤᱡᱩᱜ ᱠᱟᱱᱟ ᱥᱮ ᱱᱟᱦᱟᱜ ᱮᱠᱞᱟ ᱛᱮᱜᱮᱧ ᱪᱷᱩᱴᱟᱹᱜᱼᱟ ᱱᱟᱦᱟᱜ᱾ ᱱᱚᱣᱟ ᱫᱚ ᱱᱟᱦᱟᱜ ᱤᱞᱮᱠᱥᱚᱱ ᱥᱮᱨᱮᱧ ᱠᱟᱱᱟ ᱱᱟᱦᱟᱜ᱾ ᱟᱨ ᱴᱟᱨᱜᱮᱴ ᱦᱩᱭ ᱠᱟᱱᱟ ᱱᱟᱦᱟᱜ ᱠᱷᱮᱞᱟ ᱟᱨ ᱯᱨᱤᱭᱟ ᱱᱟᱦᱟᱜ ᱥᱮᱨᱮᱧ ᱦᱚᱪᱚ ᱞᱟᱹᱜᱤᱫ᱾ ᱴᱷᱤᱠ ᱜᱮᱭᱟ ᱛᱟᱵᱚᱱ, ᱱᱤᱛᱚᱜ ᱴᱨᱮᱠ ᱵᱚᱱ ᱛᱮᱭᱟᱨ ᱞᱮᱜᱮ᱾